ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱢᱚᱱᱫᱤᱨ ᱨᱮᱠᱚ ᱜᱚᱰ ᱦᱚᱪᱚ ᱠᱚᱣᱟ, ᱢᱚᱱᱫᱤᱨ ᱨᱮ ᱢᱟ ᱜᱚᱰᱚᱜ ᱢᱮ, ᱢᱚᱱᱫᱤᱨ ᱨᱮ ᱡᱚᱦᱟᱨ ᱢᱮ, ᱟᱨ ᱚᱸᱰᱮ ᱦᱚᱸ ᱫᱤᱠᱩ ᱠᱚᱣᱟᱜ ᱟᱸᱫᱮ ᱞᱮᱠᱟ ᱛᱮᱜᱮ ᱦᱟᱸᱜ ᱩᱱᱤ ᱦᱚᱸᱭ ᱢᱟᱱᱮ ᱠᱟᱹᱢᱤᱭᱮᱫᱼᱟ᱾ ᱟᱡ ᱢᱟ ᱫᱤᱠᱩ ᱥᱟᱝ ᱥᱟᱹᱜᱟᱹᱭ ᱟᱠᱟᱱᱟ, ᱟᱡᱤᱡ ᱦᱚᱯᱚᱱ ᱮᱨᱟ ᱫᱤᱠᱩ ᱴᱷᱮᱱ ᱡᱟᱶᱟᱭ ᱟᱠᱟᱫᱮᱭᱟ, ᱟᱨ ᱩᱱᱤ ᱜᱮ ᱛᱮᱦᱮᱧ ᱚᱱᱟ ᱟᱹᱭᱩᱨ᱾ ᱚᱠᱟ ᱨᱮᱯᱮ ᱛᱩᱯᱩᱭᱟ? ᱵᱟᱹᱨᱱᱤ ᱜᱷᱟᱴ ᱨᱮᱯᱮ ᱛᱩᱯᱩᱭᱟ ᱥᱮ ᱡᱟᱹᱛᱨᱤ ᱜᱷᱟᱴ ᱨᱮᱯᱮ ᱛᱩᱯᱩᱭᱟ? ᱵᱟᱹᱨᱱᱤ ᱜᱷᱟᱴ ᱫᱚ ᱫᱤᱠᱩᱣᱟᱜ ᱠᱟᱱᱟ ᱟᱨ ᱡᱟᱹᱛᱨᱤ ᱜᱷᱟᱴ ᱫᱚ ᱟᱵᱚᱣᱟᱜ ᱠᱟᱱᱟ᱾ ᱞᱟᱛᱟᱨ ᱜᱷᱟᱴ ᱫᱚ ᱚᱱᱟ ᱫᱚ ᱵᱤᱴᱚᱞᱟ ᱜᱷᱟᱴ ᱠᱟᱱᱟ, ᱚᱱᱟ ᱫᱚ ᱪᱷᱟᱹᱛᱤᱠ ᱯᱟᱴᱷᱚᱠᱟᱜ ᱜᱷᱟᱴ ᱠᱟᱱᱟ᱾ ᱡᱚᱦᱟᱨ ᱜᱮ ᱜᱚᱢᱠᱮ᱾ ᱪᱮᱫ ᱵᱤᱱ ᱞᱟᱹᱭ ᱦᱚᱪᱚᱭᱟ ᱜᱚᱢᱠᱮ? ᱟᱵᱤᱱ ᱢᱟ ᱜᱷᱟᱴ ᱯᱟᱨᱜᱟᱱᱟ ᱠᱟᱱᱟ ᱵᱤᱱ, ᱛᱚ ᱪᱮᱫ ᱵᱤᱱ ᱞᱟᱹᱭᱟ? ᱟᱫᱚ ᱛᱮᱦᱮᱧ ᱱᱚᱣᱟ ᱡᱟᱝᱵᱟᱦᱟ ᱛᱩᱯᱩᱱᱟᱹᱭ ᱜᱷᱟᱴ ᱞᱟᱹᱭ ᱞᱮᱠᱷᱟᱱ, ᱱᱚᱣᱟ ᱡᱟᱝᱵᱟᱦᱟ ᱜᱷᱟᱴ ᱛᱩᱯᱩᱱᱟᱹᱭ ᱜᱷᱟᱴ ᱫᱚ ᱢᱟᱱᱮ ᱢᱮᱱ ᱞᱮᱠᱷᱟᱱ ᱱᱚᱣᱟ ᱫᱚ ᱢᱤᱫᱴᱟᱝ ᱟᱵᱚᱣᱟᱜ ᱱᱟᱜᱟᱢ ᱠᱟᱱᱟ᱾ ᱚᱠᱟ ᱜᱷᱟᱴ ᱨᱮᱱ ᱠᱟᱱᱟ ᱵᱤᱱ ᱟᱹᱵᱤᱱ ᱫᱚ? ᱟᱹᱞᱤᱧ ᱫᱚ ᱱᱚᱣᱟ ᱨᱟᱡᱽᱜᱷᱟᱴ ᱥᱚᱵᱚᱨᱱᱟᱠᱷᱟ ᱡᱟᱝᱵᱟᱦᱟ ᱛᱩᱯᱩᱱᱟᱹᱭ ᱜᱷᱟᱴ ᱛᱚᱢᱵᱟᱠᱷᱩᱨᱤ, ᱡᱟᱦᱟᱸᱭ ᱮᱱᱟᱝ ᱦᱟᱯᱲᱟᱢ ᱠᱚ ᱱᱚᱣᱟ ᱜᱷᱟᱴ ᱠᱚ ᱪᱤᱭᱟᱹ ᱞᱮᱫ, ᱥᱮ ᱨᱟᱡᱟ ᱚᱠᱟ ᱜᱷᱟᱴᱮ ᱪᱤᱭᱟᱹ ᱦᱚᱴᱚ ᱟᱫ ᱠᱚ ᱛᱟᱦᱮᱸᱫ ᱟᱵᱚᱨᱮᱱ ᱠᱷᱮᱨᱣᱟᱲ ᱠᱚ, ᱱᱚᱣᱟ ᱵᱷᱚᱸᱡᱽ ᱫᱤᱥᱚᱢ ᱨᱤᱱ, ᱱᱚᱣᱟ ᱫᱤᱥᱚᱢ ᱨᱤᱱ, ᱚᱱᱟ ᱜᱷᱟᱴ ᱨᱤᱱᱤᱡ ᱜᱷᱟᱴ ᱯᱟᱨᱜᱟᱱᱟ᱾ ᱜᱚᱢᱠᱮ, ᱱᱚᱰᱮ ᱧᱮᱞᱚᱜ ᱠᱟᱱᱟ ᱞᱟᱛᱟᱨ ᱜᱷᱟᱴ, ᱪᱮᱛᱟᱱ ᱜᱷᱟᱴ, ᱪᱮᱫ ᱱᱟᱦᱟᱜ ᱚᱱᱟ ᱜᱷᱟᱴ ᱨᱮᱱᱟᱜ ᱫᱚ ᱪᱮᱫ ᱞᱮᱠᱟ? ᱪᱮᱫᱟᱜ ᱯᱮ ᱱᱚᱝᱠᱟ, ᱪᱮᱫᱟᱜ ᱯᱮ ᱱᱚᱝᱠᱟᱭᱟ ᱪᱮᱛᱟᱱ ᱜᱷᱟᱴ ᱞᱟᱛᱟᱨ ᱜᱷᱟᱴ? ᱟᱫᱚ ᱠᱟᱹᱴᱤᱡ ᱞᱤᱧ ᱪᱟᱞᱟᱜᱼᱟ ᱱᱚᱰᱮ ᱜᱷᱟᱴ, ᱪᱮᱫᱟᱜ ᱡᱟᱝᱵᱟᱦᱟ ᱛᱩᱯᱩᱱᱟᱹᱭ ᱜᱷᱟᱴ ᱪᱮᱫᱟᱜ ᱛᱟᱵᱚᱱ, ᱠᱟᱛᱷᱟ ᱜᱮ ᱱᱚᱰᱮ ᱞᱤᱧ ᱫᱚᱦᱚᱭᱟ᱾ ᱛᱚ ᱛᱮᱦᱮᱧ ᱡᱟᱝᱵᱟᱦᱟ ᱛᱩᱯᱩᱱᱟᱹᱭ ᱜᱷᱟᱴ ᱫᱚ ᱱᱚᱣᱟ ᱠᱟᱱᱟ, ᱱᱚᱣᱟ ᱨᱮᱱᱟᱜ ᱱᱟᱜᱟᱢ ᱢᱮᱱᱟᱜᱼᱟ᱾ ᱛᱮᱦᱮᱧ ᱟᱵᱚᱨᱮᱱ ᱦᱟᱯᱲᱟᱢ ᱠᱚ ᱱᱚᱣᱟ ᱨᱮᱱᱟᱜ ᱱᱟᱜᱟᱢ ᱫᱚ ᱦᱟᱸᱜ ᱚᱱᱮ 10 ᱥᱮᱨᱢᱟ, 12 ᱥᱮᱨᱢᱟ ᱫᱩᱲᱩᱵ ᱠᱟᱛᱮ ᱞᱟᱵᱟᱲ ᱟᱛᱱᱟᱜ ᱞᱮᱯᱮᱡ ᱛᱤᱨᱤᱞ ᱠᱷᱚᱫᱮ ᱢᱟᱛᱠᱚᱢ ᱫᱟᱨᱮ ᱵᱩᱴᱟᱹ ᱨᱮ ᱫᱩᱲᱩᱵ ᱠᱟᱛᱮ 10 ᱥᱮᱨᱢᱟ, 12 ᱥᱮᱨᱢᱟ ᱫᱩᱲᱩᱵ ᱠᱟᱛᱮ ᱟᱪᱟᱨ ᱠᱟᱛᱮ ᱵᱤᱪᱟᱹᱨ ᱠᱟᱛᱮ ᱱᱚᱣᱟ ᱠᱚ ᱜᱚᱴᱟ ᱞᱮᱫᱼᱟ᱾ ᱪᱮᱫ ᱛᱮᱦᱮᱧ ᱱᱚᱣᱟ ᱨᱮᱱᱟᱜ ᱢᱤᱫᱴᱟᱝ ᱱᱟᱜᱟᱢ ᱢᱮᱱᱟᱜᱼᱟ᱾ ᱛᱮᱦᱮᱧ ᱫᱚ ᱟᱵᱚᱣᱟᱜ ᱱᱟᱜᱟᱢ ᱫᱚ ᱦᱟᱸᱜ ᱮᱱᱟᱝᱟᱜ ᱡᱟᱦᱟᱱᱟᱜ ᱠᱟᱹᱢᱤ ᱦᱚᱨᱟ ᱱᱤᱛ ᱨᱮᱱᱟᱜ ᱚᱱᱟᱜᱮ ᱱᱟᱜᱟᱢ ᱵᱚᱱ ᱞᱟᱹᱭᱟ᱾ ᱟᱫᱚ ᱟᱵᱚᱣᱟᱜ ᱫᱚ ᱱᱚᱝᱠᱟ ᱢᱮᱱᱟᱜᱼᱟ, ᱟᱵᱚᱣᱟᱜ ᱱᱟᱜᱟᱢ ᱫᱚ ᱯᱩᱛᱷᱤ ᱨᱮᱫᱚ ᱵᱟᱹᱪᱩᱜ ᱟᱹᱱᱤᱡ, ᱟᱵᱚ ᱫᱚ ᱛᱷᱩᱛᱤ ᱨᱮ ᱢᱮᱱᱟᱜᱼᱟ᱾ ᱟᱫᱚ ᱦᱚᱞᱟᱱᱟᱜ ᱠᱟᱹᱢᱤ ᱦᱚᱨᱟ ᱛᱮᱦᱮᱧᱟᱜ ᱱᱟᱜᱟᱢ, ᱟᱨ ᱛᱮᱦᱮᱧᱟᱜ ᱱᱟᱜᱟᱢ ᱜᱮ ᱟᱵᱚ ᱜᱟᱯᱟᱱᱟᱜ ᱟᱜᱟᱢ ᱠᱟᱱᱟ᱾ ᱱᱚᱣᱟ ᱫᱚ ᱞᱟᱹᱭ ᱞᱮᱠᱷᱟᱱ ᱵᱟᱭ ᱪᱟᱵᱟᱜᱼᱟ, ᱱᱚᱣᱟ ᱜᱷᱟᱴ ᱨᱮᱱᱟᱜ ᱠᱟᱛᱷᱟ᱾ ᱟᱫᱚ ᱡᱮᱦᱩ ᱮᱱᱟᱝ ᱦᱟᱯᱲᱟᱢ ᱠᱚ ᱡᱟᱦᱟᱸ ᱰᱟᱦᱟᱨ ᱠᱚ ᱩᱫᱩᱜ ᱟᱠᱟᱫ ᱵᱚᱱᱟ, ᱚᱱᱟ ᱰᱟᱦᱟᱨ ᱞᱮᱠᱟ ᱛᱮᱜᱮ ᱛᱮᱦᱮᱧ ᱟᱵᱚ ᱛᱩᱯᱩ ᱟᱵᱚᱱ᱾ ᱟᱫᱚ ᱱᱚᱣᱟ ᱨᱟᱡᱽᱜᱷᱟᱴ ᱛᱩᱯᱩᱱᱟᱹᱭ ᱜᱷᱟᱴ ᱚᱠᱟ ᱦᱟᱸᱜ ᱱᱚᱰᱮ ᱞᱟᱹᱭᱩᱜ ᱠᱟᱱᱟ, ᱨᱟᱡᱽᱜᱷᱟᱴ ᱫᱚ ᱱᱚᱰᱮ ᱵᱟᱨᱭᱟ ᱜᱷᱟᱴ ᱢᱮᱱᱟᱜᱼᱟ᱾ ᱢᱤᱫᱴᱟᱝ ᱦᱩᱭᱩᱜ ᱠᱟᱱᱟ ᱨᱟᱡᱽᱜᱷᱟᱴ ᱵᱟᱹᱨᱱᱤ ᱜᱷᱟᱴ ᱟᱨ ᱢᱤᱫᱴᱟᱝ ᱨᱟᱡᱽᱜᱷᱟᱴ ᱡᱟᱹᱛᱨᱤ ᱜᱷᱟᱴ᱾ ᱡᱟᱹᱛᱨᱤ ᱜᱷᱟᱴ ᱞᱟᱹᱭ ᱞᱮᱠᱷᱟᱱ ᱫᱚ ᱚᱸᱰᱮ ᱫᱚ ᱥᱟᱱᱛᱟᱲ ᱠᱚ ᱟᱠᱚ ᱡᱟᱝ ᱵᱟᱦᱟ ᱠᱚ ᱵᱚᱦᱮᱞᱟ, ᱟᱨ ᱵᱟᱹᱨᱱᱤ ᱜᱷᱟᱴ ᱨᱮ ᱞᱟᱹᱭ ᱞᱮᱠᱷᱟᱱ ᱫᱚ ᱚᱱᱟ ᱫᱤᱠᱩ ᱠᱚᱠᱚ ᱛᱩᱯᱩᱱ ᱛᱟᱦᱮᱸᱫ᱾ ᱩᱱᱠᱩ ᱫᱚ ᱚᱱᱮ ᱪᱟᱹᱛ ᱵᱚᱸᱜᱟ ᱨᱮ ᱚᱱᱟ ᱜᱷᱟᱴ ᱠᱚ, ᱯᱷᱟᱹᱜᱩᱱ ᱵᱚᱸᱜᱟ ᱦᱟᱸᱜ ᱧᱩᱨᱩᱜ, ᱪᱟᱹᱛ ᱵᱚᱸᱜᱟ ᱢᱩᱞᱩᱜᱚᱜ, ᱚᱱᱟ ᱯᱷᱟᱹᱜᱩᱱ ᱵᱚᱸᱜᱟ ᱧᱩᱨᱩᱜ ᱡᱚᱠᱷᱟ ᱚᱱᱟ ᱠᱚ ᱛᱩᱯᱩᱱᱟᱠᱚ, ᱡᱮ ᱵᱟᱹᱨᱱᱤ ᱥᱱᱟᱱᱚ, ᱚᱱᱟ ᱥᱱᱟᱱᱚ ᱨᱩᱯ ᱛᱮ ᱚᱸᱰᱮ ᱫᱚᱠᱚ ᱛᱩᱯᱩᱱᱟ᱾ ᱟᱨ ᱟᱵᱚ ᱫᱚ ᱱᱚᱜᱼᱚᱭ ᱜᱚᱡ ᱜᱩᱨ ᱞᱮᱱᱠᱷᱟᱱ ᱵᱚᱱ ᱥᱟᱠᱨᱟᱛ ᱛᱟᱭᱚᱢ ᱚᱸᱰᱮ ᱡᱟᱝ ᱵᱟᱦᱟ ᱵᱚᱱ ᱵᱚᱦᱮᱞᱟ᱾ ᱟᱫᱚ ᱛᱮᱦᱮᱧ ᱱᱚᱰᱮ ᱵᱟᱨᱭᱟ ᱜᱷᱟᱴ ᱧᱮᱞᱚᱜ ᱠᱟᱱᱟ, ᱚᱱᱟ ᱨᱟᱡᱽᱜᱷᱟᱴ ᱨᱮ ᱦᱟᱸᱜ ᱡᱟᱝ ᱵᱟᱦᱟ ᱛᱩᱯᱩᱱ ᱜᱷᱟᱴ᱾ ᱚᱱᱟ ᱛᱮᱦᱮᱧ ᱟᱵᱚ ᱚᱱᱟ ᱚᱠᱟ ᱵᱟᱹᱨᱱᱤ ᱜᱷᱟᱴ ᱨᱮᱦᱚᱸ ᱡᱟᱝ ᱠᱚ ᱛᱩᱯᱩ ᱦᱚᱪᱚᱭᱮᱫ ᱠᱚᱣᱟ᱾ ᱟᱫᱚ ᱚᱱᱟᱜᱮ ᱠᱟᱛᱷᱟ, ᱛᱮᱦᱮᱧ ᱡᱟᱦᱟᱸ ᱜᱷᱟᱴ ᱫᱚ ᱱᱚᱰᱮ ᱯᱩᱭᱞᱩ ᱱᱚᱣᱟ ᱚᱠᱟ ᱨᱟᱡᱽᱜᱷᱟᱴ ᱛᱚᱢᱵᱟᱠᱷᱩᱨᱤ, ᱚᱸᱰᱮ ᱜᱮ ᱯᱩᱭᱞᱩ ᱛᱮᱭᱟᱨ ᱞᱮᱱ ᱛᱟᱦᱮᱸᱫ ᱟᱨ ᱚᱸᱰᱮ ᱜᱮ ᱯᱩᱭᱞᱩ ᱠᱚ ᱛᱩᱯᱩᱭᱮᱫ ᱛᱟᱦᱮᱸᱫ᱾ ᱟᱫᱚ ᱛᱮᱦᱮᱧ ᱠᱤᱪᱷᱩ ᱦᱚᱲᱟᱜ ᱟᱸᱫᱮ ᱛᱮ ᱚᱸᱰᱮ ᱦᱚᱸᱠᱚ ᱛᱩᱯᱩ ᱦᱚᱪᱚᱭᱮᱫ ᱠᱚᱣᱟ᱾ ᱟᱵᱚᱨᱮᱱ ᱟᱹᱛᱩ ᱴᱚᱞᱟ ᱨᱮᱱ ᱢᱟᱹᱡᱷᱤ ᱢᱟᱯᱟᱧᱡᱤ ᱟᱠᱚ ᱡᱟᱝ ᱵᱟᱦᱟ ᱠᱟᱛᱮ ᱚᱸᱰᱮ ᱠᱚ ᱛᱩᱯᱩᱭᱮᱫᱼᱟ᱾ ᱟᱫᱚ ᱩᱱᱠᱩ ᱵᱟᱠᱚ ᱵᱟᱲᱟᱭᱟ ᱚᱱᱟ ᱫᱚ ᱚᱠᱟ ᱜᱷᱟᱴ ᱠᱟᱱᱟ᱾ ᱟᱫᱚ ᱟᱹᱞᱤᱧ ᱱᱚᱣᱟ ᱞᱤᱧ ᱞᱟᱹᱭᱟ, ᱛᱮᱦᱮᱧ ᱟᱵᱚ ᱥᱚᱢᱟᱡᱽ ᱨᱮᱱᱟᱜ ᱠᱟᱹᱢᱤ ᱦᱚᱨᱟ, ᱥᱟᱶᱛᱟ ᱨᱮᱱᱟᱜ ᱠᱟᱹᱢᱤ ᱦᱚᱨᱟ, ᱡᱟᱹᱛ ᱫᱷᱚᱨᱚᱢ ᱥᱚᱢᱟᱡᱽ ᱵᱟᱧᱪᱟᱣ ᱞᱟᱹᱜᱤᱫ ᱛᱮ ᱟᱵᱚ ᱵᱚᱱ ᱠᱟᱹᱢᱤ ᱠᱟᱱᱟ, ᱩᱭᱦᱟᱹᱨᱮᱜᱼᱟ ᱵᱚᱱ᱾ ᱟᱫᱚ ᱱᱚᱝᱠᱟᱱ ᱩᱭᱦᱟᱹᱨ ᱡᱩᱫᱤ ᱛᱮᱦᱮᱧ ᱟᱵᱚ ᱜᱷᱟᱴ ᱢᱮᱱᱟᱜᱼᱟ, ᱟᱨ ᱢᱤᱫᱴᱟᱝ ᱥᱩᱨ ᱨᱮᱵᱚᱱ ᱜᱷᱟᱴᱟ, ᱢᱟᱱᱮ ᱨᱟᱡᱽᱜᱷᱟᱴ ᱨᱮᱜᱮ ᱵᱟᱨᱭᱟ ᱜᱷᱟᱴ᱾ ᱟᱫᱚ ᱚᱱᱟ ᱜᱷᱟᱴ ᱡᱟᱦᱟᱸᱭ ᱠᱚᱵᱚᱱ ᱪᱟᱪᱞᱟᱣᱮᱜᱼᱟ, ᱠᱚᱢ ᱥᱮ ᱠᱚᱢ ᱩᱱᱠᱩ ᱠᱟᱹᱡ ᱩᱭᱦᱟᱹᱨ ᱦᱩᱭᱩᱜ ᱫᱚᱨᱠᱟᱨᱚᱜ ᱠᱟᱱᱟ᱾ ᱟᱵᱚ ᱫᱚ ᱥᱚᱢᱟᱡᱽ ᱨᱮᱱᱟᱜ ᱠᱟᱹᱢᱤ ᱠᱟᱱᱟ, ᱚᱠᱚᱭᱟᱜ ᱱᱚᱣᱟ ᱫᱚ ᱤᱧᱟᱹᱜ ᱟᱢᱟᱜ ᱠᱟᱹᱢᱤ ᱫᱚ ᱵᱟᱝ ᱠᱟᱱᱟ᱾ ᱟᱫᱚ ᱚᱱᱟ ᱜᱷᱟᱴ ᱨᱮ ᱡᱟᱦᱟᱸᱭ ᱯᱟᱨᱜᱟᱱᱟ ᱠᱚ ᱢᱮᱱᱟᱜ ᱠᱚᱣᱟ, ᱩᱱᱠᱩ ᱯᱟᱨᱜᱟᱱᱟ ᱠᱚᱫᱚ ᱢᱤᱫ ᱦᱚᱲᱟᱜ ᱟᱸᱫᱮ ᱛᱮᱠᱚ ᱛᱟᱲᱟᱢᱮᱜᱼᱟ, ᱥᱮ ᱢᱤᱫ ᱦᱚᱲᱟᱜ ᱢᱟᱥᱴᱟᱨ ᱢᱟᱭᱤᱱᱰ ᱢᱮᱱᱟᱭᱟ, ᱢᱤᱫ ᱦᱚᱲᱮ ᱢᱚᱱᱤᱴᱟᱨᱤᱝ ᱮᱫ ᱠᱚᱣᱟ᱾ ᱡᱟᱦᱟᱸᱭ ᱚᱸᱰᱮ ᱢᱚᱱᱤᱴᱟᱨᱤᱝ ᱠᱚ, ᱡᱟᱦᱟᱸᱭ ᱚᱸᱰᱮ ᱢᱟᱥᱴᱟᱨ ᱢᱟᱭᱤᱱᱰ ᱮᱜᱼᱟ, ᱩᱱᱠᱤᱱ ᱫᱚ ᱛᱮᱦᱮᱧ ᱥᱟᱶᱛᱟ ᱠᱷᱚᱱ ᱠᱤᱱ ᱵᱤᱴᱚᱞ ᱟᱠᱟᱱᱟ᱾ ᱟᱹᱠᱤᱱᱤᱡ ᱦᱚᱯᱚᱱ ᱮᱨᱟ ᱫᱤᱠᱩ ᱴᱷᱮᱱ ᱡᱟᱶᱟᱭ ᱟᱠᱟᱫᱮᱭᱟ, ᱟᱡ ᱨᱮᱱ ᱯᱮ ᱮᱨᱟ, ᱟᱡ ᱦᱚᱯᱚᱱ ᱛᱟᱭ ᱵᱟᱨ ᱮᱨᱟ, ᱟᱨ ᱩᱱᱤ ᱫᱚ ᱥᱚᱢᱟᱡᱽ ᱨᱮ ᱛᱮᱦᱮᱧ ᱫᱷᱟᱹᱵᱤᱡ ᱛᱮ ᱵᱚᱦᱤᱥᱠᱟᱨ ᱠᱟᱛᱮ ᱢᱮᱱᱟᱭᱟ᱾ ᱟᱨ ᱩᱱᱤ ᱜᱮ ᱛᱮᱦᱮᱧ ᱚᱱᱟ ᱜᱷᱟᱴ ᱮ ᱢᱚᱱᱤᱴᱟᱨᱤᱝ ᱮᱫ ᱛᱮ, ᱡᱟᱦᱟᱸ ᱛᱤᱱᱟᱹᱜ ᱵᱟᱠᱚ ᱵᱟᱰᱟᱭᱟ ᱥᱚᱢᱟᱡᱽ ᱨᱮᱱᱟᱜ ᱠᱟᱛᱷᱟ, ᱩᱱᱠᱩ ᱠᱚ ᱟᱹᱭᱩᱨ ᱠᱟᱛᱮ ᱜᱷᱟᱴ ᱯᱟᱨᱜᱟᱱᱟ ᱵᱮᱨᱮᱫ ᱠᱟᱛᱮ, ᱜᱷᱟᱴ ᱯᱟᱨᱜᱟᱱᱟ ᱵᱮᱨᱮᱫ ᱮᱫ ᱠᱚᱣᱟ᱾ ᱚᱸᱰᱮ ᱵᱮᱨᱮᱫ ᱠᱟᱛᱮ ᱩᱱᱠᱩ ᱡᱟᱦᱟᱸ ᱛᱤᱱᱟᱹᱜ ᱟᱵᱚᱨᱮᱱ ᱢᱟᱹᱡᱷᱤ ᱢᱟᱯᱟᱧᱡᱤ ᱡᱟᱝ ᱵᱟᱦᱟ ᱠᱚ ᱟᱹᱜᱩᱭᱮᱫᱼᱟ, ᱚᱸᱰᱮ ᱩᱱᱠᱩ ᱢᱟᱱᱮ ᱵᱷᱩᱞᱟᱹᱣ ᱠᱟᱛᱮ ᱚᱸᱰᱮ ᱠᱤᱱ ᱛᱩᱯᱩ ᱦᱚᱪᱚᱭᱮᱫ ᱠᱚᱣᱟ᱾ ᱟᱫᱚ ᱢᱟ, ᱟᱹᱞᱤᱧᱟᱜ ᱞᱟᱹᱭ ᱫᱚ ᱱᱚᱣᱟ ᱠᱟᱱᱟ, ᱟᱯᱮ ᱥᱟᱱᱟᱢ ᱠᱚ ᱱᱚᱣᱟ ᱵᱷᱤᱰᱤᱭᱳ ᱛᱟᱞᱟᱛᱮ ᱵᱟᱰᱟᱭᱮᱫᱼᱟ ᱯᱮ, ᱟᱯᱮ ᱛᱮᱦᱮᱧ ᱚᱠᱟ ᱨᱮᱯᱮ ᱛᱩᱯᱩᱭᱟ, ᱵᱟᱹᱨᱱᱤ ᱜᱷᱟᱴ ᱨᱮᱯᱮ ᱛᱩᱯᱩᱭᱟ ᱥᱮ ᱡᱟᱹᱛᱨᱤ ᱜᱷᱟᱴ ᱨᱮᱯᱮ ᱛᱩᱯᱩᱭᱟ? ᱵᱟᱹᱨᱱᱤ ᱜᱷᱟᱴ ᱫᱚ ᱫᱤᱠᱩᱣᱟᱜ ᱠᱟᱱᱟ ᱟᱨ ᱡᱟᱹᱛᱨᱤ ᱜᱷᱟᱴ ᱫᱚ ᱟᱵᱚᱣᱟᱜ ᱠᱟᱱᱟ᱾ ᱟᱫᱚ ᱢᱟᱹᱡᱷᱤ ᱢᱟᱯᱟᱧᱡᱤ, ᱟᱯᱮ ᱦᱟᱸᱜ ᱡᱟᱝ ᱵᱟᱦᱟ ᱯᱮ ᱟᱹᱜᱩᱭᱮᱫ ᱛᱟᱵᱚᱱᱟ, ᱟᱯᱮ ᱜᱮ ᱵᱤᱪᱟᱹᱨ ᱯᱮ, ᱚᱠᱟ ᱜᱷᱟᱴ ᱨᱮ ᱛᱩᱯᱩ ᱞᱮᱠᱷᱟᱱ ᱟᱵᱚ ᱵᱚᱱ ᱥᱚᱱᱮᱨ ᱥᱤᱫᱚᱜᱼᱟ᱾ ᱞᱟᱛᱟᱨ ᱜᱷᱟᱴ ᱫᱚ ᱚᱱᱟ ᱫᱚ ᱵᱤᱴᱚᱞᱟ ᱜᱷᱟᱴ ᱠᱟᱱᱟ, ᱚᱱᱟ ᱫᱚ ᱪᱷᱟᱹᱛᱤᱠ ᱯᱟᱴᱚᱠᱟᱜ ᱜᱷᱟᱴ ᱠᱟᱱᱟ᱾ ᱟᱫᱚ ᱪᱷᱟᱹᱛᱤᱠ ᱯᱟᱴᱚᱠᱟᱜ ᱜᱷᱟᱴ ᱨᱮ ᱡᱩᱫᱤ ᱟᱵᱚᱨᱮᱱ ᱦᱟᱯᱲᱟᱢ ᱠᱚᱣᱟᱜ ᱡᱟᱝ ᱵᱟᱦᱟ ᱮᱱᱟᱝ ᱵᱚᱦᱮᱞ ᱞᱮᱱᱟ, ᱱᱤᱛᱚᱜ ᱠᱚ ᱜᱚᱡ ᱜᱩᱨᱩᱜ ᱠᱟᱱᱟ ᱟᱵᱚᱨᱮᱱ ᱡᱟᱦᱟᱸᱭ ᱠᱚ ᱟᱭᱳ, ᱵᱟᱵᱟ, ᱫᱟᱫᱟ ᱠᱚ, ᱱᱩᱠᱩ ᱦᱚᱸ ᱡᱩᱫᱤ ᱚᱱᱟ ᱜᱷᱟᱴ ᱨᱮ ᱵᱟᱵᱚᱱ ᱵᱚᱦᱮᱞ ᱠᱚᱣᱟ, ᱚᱱᱟ ᱪᱷᱟᱹᱛᱤᱠ ᱯᱟᱴᱚᱠ ᱜᱷᱟᱴ ᱛᱮᱵᱚᱱ ᱤᱫᱤ ᱠᱚᱣᱟ, ᱛᱚᱵᱮ ᱡᱟᱭᱡᱩᱜᱽ ᱞᱟᱹᱜᱤᱫ ᱩᱱᱠᱩ ᱫᱚ ᱚᱱᱟ ᱟᱠᱚ ᱡᱟᱦᱟᱸ ᱦᱟᱯᱲᱟᱢ ᱠᱚᱣᱟᱜ ᱴᱷᱟᱶ ᱨᱮ ᱵᱟᱠᱚ ᱥᱮᱴᱮᱨ ᱫᱟᱲᱮᱭᱟᱜᱼᱟ᱾ ᱱᱚᱜᱼᱚ ᱱᱚᱣᱟ ᱩᱭᱦᱟᱹᱨ ᱛᱟᱵᱚᱱ ᱯᱮ᱾ ᱟᱨ ᱜᱚᱢᱠᱮ, ᱡᱟᱦᱟᱸ ᱞᱮᱠᱟ ᱚᱸᱰᱮ ᱢᱟ ᱱᱟᱦᱟᱜ ᱵᱤᱴᱞᱟᱦᱟ ᱜᱷᱟᱴ ᱵᱤᱱ ᱞᱟᱹᱭᱮᱫᱼᱟ, ᱢᱮᱱᱠᱷᱟᱱ ᱩᱱᱠᱩ ᱫᱚ ᱪᱮᱫ ᱠᱚ ᱡᱷᱚᱛᱚ ᱠᱚ ᱵᱤᱴᱚᱞ ᱠᱟᱱᱟ? ᱵᱤᱴᱞᱟ ᱢᱟᱱᱮ ᱪᱮᱫ ᱛᱮᱠᱚ ᱵᱤᱴᱚᱞ ᱠᱟᱱᱟ? ᱵᱤᱴᱚᱞ ᱢᱟᱱᱮ ᱫᱚ ᱡᱟᱦᱟᱸᱭ ᱥᱚᱢᱟᱡᱽ ᱞᱮᱠᱟᱛᱮ ᱵᱟᱭ ᱠᱟᱹᱢᱤ ᱠᱟᱱᱟ, ᱥᱚᱢᱟᱡᱽ ᱠᱷᱚᱱᱟᱜ ᱵᱟᱦᱨᱮ ᱠᱟᱹᱢᱤ ᱠᱟᱹᱢᱤ ᱠᱟᱱᱟ, ᱩᱱᱤᱜᱮ ᱵᱤᱴᱚᱞ᱾ ᱪᱮᱫ ᱞᱮᱠᱟ, ᱪᱮᱫ ᱮ ᱠᱟᱹᱢᱤ ᱠᱮᱫᱼᱟ ᱩᱱᱤ ᱫᱚ? ᱟᱫᱚ ᱥᱚᱢᱟᱡᱽ ᱵᱟᱦᱨᱮ ᱫᱚ ᱱᱚᱣᱟ, ᱡᱩᱫᱤ ᱟᱡ ᱮᱴᱟᱜ ᱥᱚᱢᱟᱡᱽ ᱥᱟᱞᱟᱜ ᱮ ᱥᱟᱹᱜᱟᱹᱭᱚᱜᱼᱟ, ᱫᱤᱠᱩ ᱯᱟᱴᱚᱠ ᱥᱟᱞᱟᱜ ᱦᱚᱯᱚᱱ ᱮᱨᱟᱭ ᱡᱟᱶᱟᱭ ᱠᱚᱣᱟ, ᱫᱤᱠᱩ ᱯᱟᱴᱚᱠ ᱥᱟᱞᱟᱜ ᱟᱡᱟᱜ ᱯᱮᱲᱟ ᱯᱟᱹᱲᱦᱟᱹᱭ ᱛᱷᱟᱯᱚᱱᱟ, ᱱᱚᱜᱼᱚ ᱱᱚᱣᱟ ᱜᱮ ᱵᱤᱴᱚᱞᱟ ᱫᱚ᱾ ᱥᱚᱢᱟᱡᱽ ᱞᱮᱠᱟᱛᱮ ᱵᱟᱢ ᱠᱟᱹᱢᱤᱭᱟ, ᱥᱟᱶᱛᱟ ᱞᱮᱠᱟᱛᱮ ᱵᱟᱢ ᱛᱟᱦᱮᱱᱟ, ᱢᱤᱫᱴᱟᱝ ᱥᱚᱢᱟᱡᱽ ᱵᱷᱤᱛᱤᱨ ᱨᱮ ᱟᱢᱟᱜ ᱨᱟᱭᱨᱤᱛ ᱵᱟᱭ ᱛᱟᱦᱮᱱ ᱛᱟᱢᱟ, ᱮᱴᱟᱜ ᱥᱟᱶᱛᱟ ᱥᱮ ᱮᱴᱟᱜ ᱞᱮᱠᱟᱱᱟᱜ ᱩᱭᱦᱟᱹᱨ ᱛᱮ ᱟᱢ ᱦᱚᱲᱮᱢ ᱟᱹᱭᱩᱨ ᱠᱚᱣᱟ, ᱱᱚᱜᱼᱚ ᱱᱚᱣᱟ ᱜᱮ ᱵᱤᱴᱚᱞᱟ ᱫᱚ ᱦᱟᱸᱜ᱾ ᱱᱚᱜᱼᱚ ᱱᱚᱣᱟ ᱠᱚᱜᱮ᱾ ᱱᱚᱜᱼᱚ ᱱᱚᱣᱟ ᱠᱚᱜᱮ ᱛᱮᱦᱮᱧ ᱟᱵᱚ ᱩᱭᱦᱟᱹᱨ ᱦᱩᱭ ᱟᱵᱚᱱᱟ, ᱡᱷᱚᱛᱚ ᱢᱟᱹᱡᱷᱤ ᱢᱟᱯᱟᱧᱡᱤ ᱛᱮᱦᱮᱧ ᱚᱸᱰᱮ ᱩᱭᱦᱟᱹᱨ ᱯᱮ, ᱛᱮᱦᱮᱧ ᱚᱠᱚᱭᱟᱜ ᱟᱸᱫᱮ ᱛᱮ, ᱚᱠᱚᱭᱟᱜ ᱢᱟᱥᱴᱟᱨᱤ ᱛᱮ, ᱚᱠᱚᱭᱟᱜ ᱢᱚᱱᱤᱴᱟᱨᱤᱝ ᱛᱮ ᱚᱸᱰᱮ ᱦᱩᱭᱩᱜ ᱠᱟᱱᱟ᱾ ᱩᱱᱤ ᱫᱚ ᱡᱟᱦᱟᱸ ᱢᱚᱱᱫᱤᱨ ᱨᱮᱠᱚ ᱜᱚᱰ ᱦᱚᱪᱚ ᱠᱚᱣᱟ, ᱢᱚᱱᱫᱤᱨ ᱨᱮ ᱢᱟ ᱜᱚᱰᱚᱜ ᱢᱮ, ᱢᱚᱱᱫᱤᱨ ᱨᱮ ᱡᱚᱦᱟᱨ ᱢᱮ, ᱟᱨ ᱚᱸᱰᱮ ᱦᱚᱸ ᱫᱤᱠᱩ ᱠᱚᱣᱟᱜ ᱟᱸᱫᱮ ᱞᱮᱠᱟ ᱛᱮᱜᱮ ᱦᱟᱸᱜ ᱩᱱᱤ ᱦᱚᱸᱭ ᱢᱟᱱᱮ ᱠᱟᱹᱢᱤᱭᱮᱫᱼᱟ᱾ ᱟᱡ ᱢᱟ ᱫᱤᱠᱩ ᱥᱟᱶ ᱥᱟᱹᱜᱟᱹᱭ ᱟᱠᱟᱱᱟ, ᱟᱡᱤᱡ ᱦᱚᱯᱚᱱ ᱮᱨᱟ ᱫᱤᱠᱩ ᱴᱷᱮᱱ ᱡᱟᱶᱟᱭ ᱟᱠᱟᱫᱮᱭᱟ, ᱟᱨ ᱩᱱᱤ ᱜᱮ ᱛᱮᱦᱮᱧ ᱚᱱᱟ ᱟᱹᱭᱩᱨᱮ ᱵᱚᱱᱟ, ᱫᱮᱞᱟ ᱱᱚᱰᱮ ᱛᱩᱯᱩᱭ ᱯᱮ, ᱦᱤᱡᱩᱜ ᱯᱮ᱾ ᱩᱱᱤ ᱜᱮ ᱯᱟᱨᱜᱟᱱᱟ ᱚᱸᱰᱮ ᱵᱮᱨᱮᱫᱮᱫ ᱠᱚᱣᱟ, ᱱᱩᱭ ᱜᱷᱟᱴ ᱯᱟᱨᱜᱟᱱᱟ, ᱱᱩᱭ ᱢᱩᱠᱟᱹᱢ ᱯᱟᱨᱜᱟᱱᱟ, ᱥᱮ ᱱᱩᱭ ᱫᱚ ᱜᱷᱟᱴ ᱱᱟᱭᱠᱮ ᱠᱟᱱᱟᱭ᱾ ᱚᱱᱟᱛᱮ ᱟᱹᱞᱤᱧ ᱫᱚᱞᱤᱧ ᱢᱮᱛᱟᱭ ᱠᱟᱱᱟ, ᱱᱚᱝᱠᱟ᱾ ᱟᱫᱚ ᱚᱱᱮ ᱚᱱᱠᱟᱱ ᱠᱚ ᱩᱱᱤᱭᱟᱜ ᱩᱭᱦᱟᱹᱨ ᱛᱮ ᱡᱟᱦᱟᱸᱭ ᱠᱚᱠᱚ ᱯᱟᱨᱜᱟᱱᱟᱜ ᱠᱟᱱᱟ, ᱩᱱᱠᱩ ᱦᱚᱸᱠᱚ ᱵᱤᱪᱟᱹᱨ ᱠᱮᱭᱟ ᱡᱮ ᱛᱮᱦᱮᱧ ᱥᱚᱢᱟᱡᱽ ᱜᱷᱟᱴ ᱫᱚ ᱚᱠᱟᱨᱮ ᱵᱮᱨᱮᱫ ᱞᱮᱱᱟ, ᱟᱵᱚᱣᱟᱜ ᱜᱷᱟᱴ ᱫᱚ ᱚᱠᱟ ᱠᱟᱱᱟ, ᱡᱟᱹᱛᱨᱤ ᱜᱷᱟᱴ ᱥᱮ ᱵᱟᱹᱨᱱᱤ ᱜᱷᱟᱴ᱾ ᱟᱫᱚ ᱢᱟ ᱥᱟᱱᱟᱢ ᱠᱚᱜᱮ ᱟᱹᱞᱤᱧ ᱵᱟᱲᱟᱭ ᱦᱚᱪᱚᱭᱮᱫ ᱯᱮ ᱞᱤᱧ, ᱦᱤᱡᱩᱜ ᱠᱟᱱ 15, 16, 17 ᱥᱟᱱᱟᱢ ᱴᱚᱞᱟ ᱨᱮᱱ ᱢᱟᱹᱡᱷᱤ ᱢᱟᱯᱟᱧᱡᱤ, ᱟᱯᱮ ᱨᱮᱱ ᱡᱟᱹᱛᱨᱤ ᱵᱟᱵᱟ ᱠᱚ ᱥᱟᱶᱛᱮ ᱟᱹᱜᱩᱣᱟᱹᱱ ᱢᱩᱴᱤᱭᱟᱹ ᱥᱟᱱᱟᱢ ᱠᱚ ᱫᱚᱢᱮᱞ ᱫᱚᱢᱮᱞ ᱦᱮᱡ ᱠᱟᱛᱮ ᱱᱚᱣᱟ ᱟᱵᱚ ᱨᱟᱡᱽᱜᱷᱟᱴ ᱛᱚᱢᱵᱟᱠᱷᱩᱨᱤ ᱛᱩᱯᱩᱱᱟᱹᱭ ᱜᱷᱟᱴ ᱨᱮ ᱡᱮᱢᱚᱱ ᱟᱵᱚᱣᱟᱜ ᱡᱟᱝ ᱵᱟᱦᱟ ᱵᱚᱦᱮᱞ ᱠᱟᱛᱮ ᱱᱚᱣᱟ ᱜᱷᱟᱴ ᱵᱚᱱ ᱨᱟᱡᱟ ᱵᱮᱱᱟᱣ ᱜᱷᱟᱴ, ᱟᱵᱚᱣᱟᱜ ᱦᱟᱯᱲᱟᱢ ᱠᱚᱣᱟᱜ ᱡᱟᱝ ᱵᱟᱦᱟ ᱵᱚᱦᱮᱞ ᱜᱷᱟᱴ ᱵᱚᱱ ᱥᱟᱹᱠᱷᱤ ᱥᱚᱵᱷᱟᱭ ᱢᱟ᱾ ᱱᱤᱱᱟᱹᱜ ᱞᱟᱹᱭ ᱠᱟᱛᱮ ᱜᱮ ᱟᱹᱞᱤᱧᱟᱜ ᱠᱟᱛᱷᱟ ᱢᱟ ᱟᱯᱮ ᱠᱚᱴᱷᱮᱱ ᱞᱤᱧ ᱫᱚᱦᱚᱭᱮᱫᱼᱟ᱾